which means trial or attempt. In composition, however, an essay is a piece of non-fiction writing that talks or discuss a specific topic. ᱛᱚ ᱱᱚᱣᱟ ᱠᱚ ᱡᱚᱠᱷᱚᱱ ᱵᱚᱱ ᱵᱟᱲᱟᱭ ᱠᱮᱫᱟ, ᱟᱵᱚ ᱥᱟᱱᱛᱟᱲᱤ ᱥᱟᱶᱦᱮᱫ ᱫᱚ ᱛᱤᱱᱟᱹᱜ ᱜᱟᱱ ᱱᱟᱜ ᱠᱷᱟᱡ ᱮᱥᱮ ᱵᱚᱱ ᱪᱚᱨᱪᱟ ᱟᱠᱟᱜᱼᱟ, ᱚᱱᱟ ᱦᱚᱸ ᱠᱤᱱᱛᱩ ᱠᱟᱹᱡ ᱵᱟᱲᱟᱭ ᱞᱟᱹᱠᱛᱤ ᱠᱟᱱ ᱛᱟᱵᱚᱱᱟ᱾ ᱮᱥᱮ ᱫᱚ ᱱᱟᱜᱟᱢ ᱨᱮᱱᱟᱜ ᱱᱟᱱᱟ ᱦᱩᱱᱟᱹᱨ ᱫᱷᱟᱯ ᱮ ᱥᱟᱵ ᱨᱟᱠᱟᱵᱟ᱾ ᱚᱱᱠᱟᱜᱮ ᱟᱵᱚ ᱵᱚᱱ ᱧᱮᱞᱟ, ᱡᱟᱹᱱᱤᱡ ᱚᱞ ᱥᱟᱶᱦᱮᱫ ᱨᱮ ᱟᱵᱚ ᱥᱟᱱᱛᱟᱲ ᱱᱟᱥᱮᱱᱟᱜ ᱫᱚᱵᱚᱱ ᱛᱟᱭᱚᱢ ᱟᱠᱟᱱ ᱜᱮᱭᱟ᱾ ᱥᱟᱱᱛᱟᱲᱤ ᱚᱞ ᱥᱟᱶᱦᱮᱫ ᱫᱚ 175 ᱵᱚᱪᱷᱚᱨ ᱞᱮᱠᱟ ᱱᱤᱛᱚᱜ ᱮ ᱛᱤᱭᱳᱜ ᱮᱫ ᱛᱟᱵᱚᱱᱟ, ᱢᱟᱱᱮ ᱱᱟᱣᱟ ᱜᱮ ᱛᱟᱵᱚᱱᱟ᱾ ᱚᱱᱠᱟᱜᱮ ᱱᱚᱣᱟ ᱯᱨᱚᱵᱚᱱᱫᱷᱚ ᱥᱮ ᱚᱱᱚᱞ ᱥᱟᱶᱦᱮᱫ, ᱱᱚᱣᱟ ᱦᱚᱸ ᱠᱟᱹᱡ ᱫᱚ ᱱᱟᱣᱟ ᱧᱚᱜ ᱜᱮ ᱛᱟᱵᱚᱱᱟ᱾ ᱪᱮᱫᱟᱜ ᱥᱮ ᱟᱵᱚᱣᱟᱜ ᱛᱤᱱᱟᱹᱜ ᱜᱟᱱ ᱚᱞ ᱟᱸᱥ ᱛᱟᱦᱮᱸ ᱠᱟᱱᱟ, ᱩᱱᱟᱹᱜ ᱜᱟᱱ ᱫᱚ ᱦᱚᱭᱛᱳ ᱵᱟᱵᱚᱱ ᱧᱟᱢ ᱟᱠᱟᱫᱟ᱾ ᱪᱮᱫ ᱞᱮᱠᱟ ᱟᱵᱚᱣᱟᱜ ᱟᱭᱢᱟ ᱜᱚᱴᱟᱝ ᱜᱷᱚᱴᱚᱱᱟ ᱜᱷᱚᱴᱟᱣ ᱟᱠᱟᱱᱟ, ᱛᱚᱵᱮ ᱟᱫ ᱛᱩᱫ ᱫᱚ ᱡᱮ ᱵᱟᱹᱱᱩᱜᱼᱟ ᱛᱟ ᱫᱚ ᱵᱟᱝ, ᱧᱟᱢ ᱫᱚᱵᱚᱱ ᱧᱟᱢ ᱟᱠᱟᱫ ᱜᱮᱭᱟ᱾ ᱟᱫᱚ ᱮᱥᱮ ᱫᱚ ᱚᱠᱟ ᱞᱮᱠᱟ ᱠᱚ ᱚᱞᱟ, ᱚᱱᱟ ᱠᱟᱛᱷᱟ ᱨᱮᱱᱟᱜ ᱦᱚᱸ ᱢᱤᱫᱴᱟᱝ ᱯᱨᱤᱛᱷᱤᱵᱤ ᱵᱤᱠᱠᱷᱟᱛᱚ ᱫᱟᱨᱥᱚᱱᱤᱠ ᱮ ᱢᱮᱢᱮᱱ ᱠᱟᱱ ᱛᱟᱵᱚᱱᱟ᱾ Actually, what is essay? In the word of greatest philosopher Plato, what he said in his book Republic, Plato has written one article, that is primary education for the guardians. What he is saying, the would-be guardians have natural aptitude, but how should their character be molded? Academic education is reserved for the few and for when they are older. Plato begins with the stories they hear from childhood onward. These include values, so they must hear only morally sound stories which will help them gain the appropriate social attitudes such as respect for their parents, the desire for political unity and above all, correct beliefs about God, who is good, straightforward, and unchanging. Any stories which could inculcate the wrong attitude in any of these respects are to be censored. ᱪᱮᱫ ᱮ ᱞᱟᱹᱭ ᱠᱟᱱᱟ? ᱞᱟᱹᱭᱫᱟᱭ, ᱱᱚᱝᱠᱟᱱ ᱡᱟᱦᱟᱸᱭ ᱠᱚ ᱜᱟᱨᱡᱮᱱᱚᱜ ᱠᱟᱱᱟ ᱠᱚ, ᱩᱱᱠᱩᱣᱟᱜ ᱫᱚ ᱪᱮᱫ ᱠᱟᱱ ᱛᱟᱠᱚ ᱠᱟᱹᱢᱤ ᱛᱮᱱᱟᱜ? ᱟᱠᱚᱨᱮᱱ ᱜᱤᱫᱽᱨᱟᱹ ᱱᱟᱯᱟᱭ ᱡᱤᱱᱤᱥ ᱯᱷᱮᱰ ᱠᱷᱚᱱ ᱠᱚ ᱥᱮᱬᱟ ᱟᱠᱚᱣᱟ᱾ ᱡᱮᱢᱚᱱ ᱮᱸᱜᱟ ᱟᱯᱟ ᱠᱚ ᱩᱱᱠᱩ ᱨᱮᱥᱯᱮᱠᱴ ᱥᱮ ᱢᱟᱹᱱ ᱮᱢ, ᱵᱚᱸᱜᱟ ᱵᱩᱨᱩ ᱪᱮᱛᱟᱱ ᱨᱮ ᱯᱟᱹᱛᱭᱟᱹᱣ, ᱮᱵᱚᱝ ᱵᱚᱸᱜᱟ ᱵᱩᱨᱩ ᱫᱚ ᱥᱚᱵ ᱥᱚᱢᱚᱭ ᱢᱟᱹᱱᱢᱤᱭᱟᱜ ᱠᱚ ᱵᱷᱟᱜᱮᱭᱟ, ᱱᱚᱜᱼᱚ ᱱᱚᱝᱠᱟᱱᱟᱜ ᱠᱟᱹᱢᱤ᱾ ᱥᱟᱹᱨᱤ ᱠᱟᱛᱷᱟ ᱞᱟᱹᱭ ᱞᱮᱠᱷᱟᱱ, ᱥᱟᱶᱛᱟ ᱟᱹᱨᱤᱪᱟᱹᱞᱤ, ᱡᱟᱦᱟᱸᱭ ᱜᱤᱫᱽᱨᱟᱹ ᱥᱟᱶᱛᱟ ᱠᱷᱚᱱᱮ ᱛᱮᱭᱟᱨ ᱦᱮᱡᱚᱜ ᱠᱟᱱᱟ, ᱩᱱᱤ ᱫᱚ ᱥᱠᱩᱞ ᱠᱚᱞᱮᱡᱽ ᱫᱚ ᱵᱟᱭ ᱥᱮᱱᱚᱜ ᱠᱟᱱᱟ, ᱠᱤᱱᱛᱩ ᱥᱠᱩᱞ ᱠᱚᱞᱮᱡᱽ ᱨᱮᱱᱟᱜ ᱯᱟᱲᱦᱟᱜ ᱫᱚ ᱠᱤᱪᱷᱩ ᱞᱤᱢᱤᱴᱮᱰ ᱦᱚᱲ ᱞᱟᱹᱜᱤᱫ ᱜᱮ ᱚᱱᱟ ᱫᱚ ᱵᱟᱠᱷᱨᱟ ᱛᱟᱦᱮᱱ ᱠᱟᱱᱟ᱾ ᱢᱮᱱᱠᱷᱟᱱ ᱥᱟᱶᱛᱟ ᱨᱮᱱ ᱥᱟᱱᱟᱢ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱱᱟᱢ ᱛᱚᱨᱟ ᱠᱷᱚᱱ ᱡᱟᱦᱟᱸ ᱥᱤᱠᱷᱱᱟᱹᱛ ᱠᱚ ᱧᱟᱢ ᱮᱫᱟ, ᱚᱱᱟ ᱫᱚ ᱟᱠᱚᱣᱟᱜ ᱥᱟᱶᱛᱟ ᱠᱷᱚᱱ᱾ ᱟᱫᱚ ᱚᱱᱟᱛᱮ ᱥᱟᱶᱛᱟ ᱨᱮ ᱮᱸᱜᱟ ᱟᱯᱟ ᱠᱚᱫᱚ ᱢᱟᱹᱱ ᱠᱚ ᱧᱟᱢᱟ, ᱵᱚᱸᱜᱟ ᱵᱩᱨᱩ ᱠᱚᱫᱚ ᱱᱟᱯᱟᱭ ᱡᱤᱱᱤᱥ ᱠᱟᱱᱟ ᱠᱚ, ᱱᱟᱯᱟᱭ ᱥᱟᱱᱟᱢ ᱫᱟᱲᱮᱭᱟᱱ ᱢᱤᱫᱴᱟᱝ ᱥᱯᱤᱨᱤᱴ ᱥᱮ ᱯᱟᱣᱟᱨ᱾ ᱛᱚ ᱵᱚᱸᱜᱟ ᱵᱩᱨᱩ ᱥᱟᱶᱛᱮ ᱢᱟᱹᱱᱢᱤᱭᱟᱜ ᱠᱚ ᱵᱷᱟᱜᱮᱭᱟ᱾ ᱟᱫᱚ ᱡᱟᱦᱟᱸᱭ ᱢᱟᱹᱱᱢᱤ ᱢᱟᱹᱱᱢᱤᱭᱟᱜ ᱦᱚᱸᱜᱼᱚ ᱱᱚᱝᱠᱟᱱ ᱥᱟᱵᱷᱟᱵᱤᱠ ᱮᱴᱤᱪᱤᱭᱩᱰ ᱵᱤᱨᱩᱫᱽ ᱨᱮ ᱪᱟᱞᱟᱜᱼᱟᱭ, they should be censored, ᱢᱟᱱᱮ ᱩᱱᱠᱩ ᱫᱚᱠᱚ ᱜᱮᱫ ᱵᱷᱮᱜᱟᱨ ᱠᱟᱠᱚᱣᱟ᱾ ᱛᱚ ᱦᱚᱸᱜᱼᱚ ᱱᱚᱣᱟ ᱠᱟᱱᱟ ᱮᱥᱮ ᱠᱚᱨᱮᱱᱟᱜ ᱦᱚᱸ ᱢᱤᱫᱴᱟᱝ ᱠᱟᱛᱷᱟ᱾ ᱟᱫᱚ ᱟᱵᱚ ᱥᱟᱱᱛᱟᱲᱤ ᱮᱥᱮ ᱫᱚ ᱧᱮᱞ ᱟᱠᱟᱫᱟ ᱵᱚᱱ ᱪᱮᱫ ᱞᱮᱠᱟ, ᱛᱤᱞᱠᱟᱹ ᱢᱩᱨᱢᱩᱣᱟᱜ ᱞᱟᱹᱲᱦᱟᱹᱭ, ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ, ᱤᱱᱟᱹ ᱛᱟᱭᱚᱢ